ᱠᱟᱱᱟ᱾ ᱵᱮᱝᱠ ᱠᱷᱚᱱ ᱯᱚᱭᱥᱟ ᱵᱟᱯᱮ ᱩᱰᱩᱠ ᱫᱟᱲᱮᱭᱟᱜᱼᱟ ᱟᱜᱟᱨ 1 ᱟᱜᱚᱥᱴ ᱠᱷᱚᱱ ᱞᱟᱦᱟᱨᱮ ᱱᱚᱣᱟ ᱠᱟᱢ ᱵᱟᱯᱮ ᱠᱟᱹᱢᱤ ᱠᱮᱫᱟ ᱢᱮᱱᱠᱷᱟᱱ᱾ ᱛᱚ ᱫᱮᱞᱟ ᱛᱮᱦᱮᱧᱟᱜ ᱱᱚᱣᱟ ᱵᱷᱤᱰᱤᱭᱳ ᱨᱮ ᱡᱚᱛᱚᱣᱟᱜ ᱰᱤᱴᱮᱞᱥ ᱵᱚᱱ ᱵᱟᱲᱟᱭᱟ ᱠᱤ ᱪᱮᱫ ᱠᱟᱨᱚᱱ ᱛᱮ 1 ᱟᱜᱚᱥᱴ ᱠᱮ ᱵᱟᱫ ᱟᱵᱚ ᱯᱚᱭᱥᱟ ᱵᱟᱵᱚᱱ ᱩᱰᱩᱠ ᱫᱟᱲᱮᱭᱟᱜᱼᱟ ᱭᱟ ᱚᱱᱟ ᱪᱮᱫ ᱠᱟᱹᱢᱤ ᱠᱟᱱᱟ᱾ ᱫᱮᱞᱟ ᱛᱮᱦᱮᱧᱟᱜ ᱱᱚᱣᱟ ᱵᱷᱤᱰᱤᱭᱳ ᱨᱮ ᱰᱤᱴᱮᱞ ᱛᱮ ᱵᱟᱲᱟᱭ ᱨᱮᱱᱟᱜ ᱵᱚᱱ ᱠᱳᱥᱤᱥᱟ᱾ ᱥᱟᱱᱟᱢ ᱠᱷᱚᱱ ᱞᱟᱦᱟ ᱨᱮᱵᱚᱱ ᱵᱟᱲᱟᱭᱟ ᱡᱟᱦᱟᱸ ᱛᱤᱱᱟᱹᱜ ᱜᱮ ᱵᱮᱝᱠ ᱢᱮᱱᱟᱜᱼᱟ ᱟᱨ ᱚᱱᱟ ᱵᱮᱝᱠ ᱨᱮᱱᱟᱜ ᱢᱤᱫᱴᱮᱡ ᱟᱨᱦᱚᱸ ᱵᱮᱝᱠ ᱢᱮᱱᱟᱜᱼᱟ, ᱚᱱᱟ ᱫᱚ ᱦᱩᱭᱩᱜ ᱠᱟᱱᱟ RBI᱾ RBI ᱢᱚᱛᱞᱚᱵ ᱦᱩᱭᱩᱜ ᱠᱟᱱᱟ ᱨᱤᱡᱟᱨᱵᱷ ᱵᱮᱝᱠ ᱚᱯᱷ ᱤᱱᱰᱤᱭᱟ᱾ ᱟᱨ ᱱᱚᱣᱟ ᱫᱚᱵᱚᱱ ᱢᱮᱱ ᱫᱟᱲᱮᱭᱟᱜᱼᱟ ᱵᱮᱝᱠ ᱨᱮᱱᱟᱜ ᱵᱮᱝᱠ ᱠᱟᱱᱟ᱾ ᱡᱟᱦᱟᱸ ᱛᱤᱱᱟᱹᱜ ᱜᱮ ᱵᱮᱝᱠ ᱢᱮᱱᱟᱜᱼᱟ, ᱪᱟᱦᱮ ᱚᱱᱟ ᱫᱚ ᱵᱮᱝᱠ ᱚᱯᱷ ᱤᱱᱰᱤᱭᱟ ᱦᱩᱭᱮᱱ, ᱪᱟᱦᱮ ᱤᱱᱰᱤᱭᱟᱱ ᱵᱮᱝᱠ ᱦᱩᱭᱮᱱ, ᱪᱟᱦᱮ ᱯᱟᱧᱡᱟᱵᱽ ᱱᱮᱥᱱᱟᱞ ᱵᱮᱝᱠ ᱦᱩᱭᱮᱱ, ᱡᱟᱦᱟᱸᱴᱟᱜ ᱵᱮᱝᱠ ᱜᱮ, ᱡᱚᱛᱚ ᱵᱮᱝᱠ ᱨᱮᱱᱟᱜ ᱵᱮᱝᱠ ᱫᱚ ᱦᱩᱭᱩᱜ ᱠᱟᱱᱟ RBI᱾ ᱟᱨ RBI ᱢᱤᱫᱴᱮᱡ ᱱᱟᱭᱟ ᱱᱤᱭᱚᱢ ᱮ ᱟᱹᱜᱩ ᱟᱠᱟᱫ, ᱚᱱᱟ ᱱᱤᱭᱚᱢ ᱫᱚ ᱦᱩᱭᱩᱜ ᱠᱟᱱᱟ ᱨᱤ KYC᱾ ᱢᱚᱛᱞᱚᱵ ᱱᱤᱛᱚᱜ ᱡᱟᱦᱟᱸ ᱛᱤᱱᱟᱹᱜ ᱜᱮ ᱮᱠᱟᱣᱩᱱᱴ ᱦᱳᱞᱰᱟᱨ ᱢᱮᱱᱟᱜ ᱵᱚᱱᱟ, ᱡᱚᱛᱚ ᱦᱚᱲ ᱨᱤ KYC ᱡᱟᱹᱨᱩᱨᱤ ᱜᱮᱭᱟ᱾ ᱟᱭᱢᱟ ᱜᱟᱱ ᱦᱚᱲ ᱫᱚ ᱦᱟᱸᱜ ᱵᱟᱯᱮ ᱵᱩᱡᱷᱟᱹᱣ ᱧᱟᱢ ᱛᱟᱵᱚᱱᱟ ᱠᱤ ᱨᱤ KYC ᱫᱚ ᱟᱹᱠᱷᱤᱨ ᱪᱮᱫᱟᱜ ᱟᱨ ᱪᱮᱫ ᱠᱟᱱᱟ ᱨᱤ KYC᱾ ᱨᱤ KYC ᱢᱚᱛᱞᱚᱵ ᱦᱩᱭᱩᱜ ᱠᱟᱱᱟ ᱫᱩᱵᱟᱨᱟ ᱛᱮ ᱟᱵᱚ ᱵᱚᱱ KYC ᱭᱟ᱾ KYC ᱨᱮᱱᱟᱜ ᱯᱷᱩᱞ ᱯᱷᱚᱨᱢ ᱫᱚ ᱦᱩᱭᱩᱜ ᱠᱟᱱᱟ ᱱᱳ your customer. ᱢᱮᱱ ᱫᱟᱲᱮᱭᱟᱜᱼᱟ ᱵᱚᱱ ᱟᱢᱨᱮᱱ ᱠᱟᱥᱴᱚᱢᱟᱨ ᱵᱟᱲᱟᱭᱮᱢ ᱠᱤ ᱩᱱᱤ ᱚᱛᱷᱮᱱᱴᱤᱠ ᱠᱟᱥᱴᱚᱢᱟᱨ ᱠᱟᱱᱟᱭ ᱥᱮ ᱵᱟᱝ᱾ ᱟᱨ ᱱᱚᱣᱟ ᱠᱷᱟᱹᱛᱤᱨ ᱛᱮᱜᱮ ᱡᱟᱦᱟᱸ RBI ᱱᱤᱛᱚᱜ ᱱᱟᱭᱟ ᱱᱤᱭᱚᱢ ᱡᱟᱦᱟᱸ ᱟᱹᱜᱩ ᱟᱠᱟᱫᱼᱟ, ᱟᱨ ᱚᱱᱟ ᱫᱚ ᱦᱩᱭᱩᱜ ᱠᱟᱱᱟ ᱨᱤ KYC ᱨᱮᱱᱟᱜ᱾ ᱢᱚᱛᱞᱚᱵ ᱡᱟᱦᱟᱸ ᱛᱤᱱᱟᱹᱜ ᱜᱮ ᱟᱯᱮ ᱮᱠᱟᱣᱩᱱᱴ ᱦᱳᱞᱰᱟᱨ ᱢᱮᱱᱟᱜ ᱯᱮᱭᱟ, ᱡᱟᱦᱟᱸ ᱨᱮᱜᱮ ᱟᱯᱮᱭᱟᱜ ᱮᱠᱟᱣᱩᱱᱴ ᱦᱮᱱᱟᱜ ᱛᱟᱯᱮ, ᱪᱟᱦᱮ ᱚᱱᱟ ᱫᱚ ᱤᱱᱰᱤᱭᱟᱱ ᱵᱮᱝᱠ ᱨᱮ ᱢᱮᱱᱟᱜ, ᱵᱮᱝᱠ ᱚᱯᱷ ᱤᱱᱰᱤᱭᱟ ᱨᱮ ᱢᱮᱱᱟᱜ, ᱪᱟᱦᱮ ᱵᱚᱱ ᱢᱮᱱ ᱫᱟᱲᱮᱭᱟᱜᱼᱟ ᱥᱴᱮᱴ ᱵᱮᱝᱠ ᱚᱯᱷ ᱤᱱᱰᱤᱭᱟ ᱨᱮ ᱢᱮᱱᱟᱜ, ᱡᱟᱦᱟᱸᱴᱟᱜ ᱵᱮᱝᱠ ᱨᱮᱜᱮ ᱢᱮᱱᱟᱜ ᱛᱟᱯᱮ ᱠᱷᱟᱛᱟ, ᱞᱮᱠᱤᱱ ᱨᱤ KYC ᱱᱤᱛᱚᱜ ᱡᱟᱹᱨᱩᱨᱤ ᱜᱮᱭᱟ᱾ ᱨᱤ KYC ᱫᱚ ᱟᱯᱮ ᱯᱷᱤᱨ ᱛᱮ ᱚᱱᱟ ᱰᱚᱠᱩᱢᱮᱱᱴᱥ ᱡᱚᱢᱟ ᱦᱩᱭᱩᱜ ᱛᱟᱯᱮᱭᱟ, ᱡᱟᱦᱟᱸ ᱫᱚ ᱟᱯᱮ ᱮᱠᱟᱣᱩᱱᱴ ᱳᱯᱮᱱ ᱜᱷᱟᱹᱲᱤᱡ, ᱮᱠᱟᱣᱩᱱᱴ ᱠᱷᱩᱞᱟᱹᱣ ᱜᱷᱟᱹᱲᱤᱡ ᱡᱟᱦᱟᱸ ᱡᱟᱦᱟᱸ ᱟᱯᱮ ᱰᱚᱠᱩᱢᱮᱱᱴᱥ ᱯᱮ ᱡᱚᱢᱟ ᱞᱮᱫᱟ, ᱚᱱᱟ ᱰᱚᱠᱩᱢᱮᱱᱴᱥ ᱯᱷᱤᱨ ᱛᱮ ᱟᱜᱮᱱ ᱡᱚᱢᱟ ᱦᱩᱭᱩᱜ ᱛᱟᱵᱚᱱᱟ᱾ ᱚᱱᱟ ᱰᱚᱠᱩᱢᱮᱱᱴᱥ ᱫᱚ ᱦᱩᱭ ᱫᱟᱲᱮᱭᱟᱜᱼᱟ ᱟᱯᱮᱭᱟᱜ ᱟᱫᱷᱟᱨ ᱠᱟᱨᱰ, ᱟᱯᱮᱭᱟᱜ ᱵᱷᱳᱴᱟᱨ ᱠᱟᱨᱰ, ᱟᱯᱮᱭᱟᱜ ᱯᱮᱱ ᱠᱟᱨᱰ, ᱩᱥᱠᱮ ᱵᱟᱫ ᱦᱩᱭ ᱫᱟᱲᱮᱭᱟᱜᱼᱟ ᱟᱯᱮᱭᱟᱜ ᱢᱤᱫᱴᱮᱡ ᱯᱷᱳᱴᱳ ᱟᱨ ᱢᱤᱫᱴᱮᱡ ᱯᱷᱚᱨᱢ, ᱡᱟᱦᱟᱸ ᱯᱷᱚᱨᱢ 60 ᱛᱟᱦᱮᱱ ᱠᱟᱱᱟ, ᱚᱱᱟ ᱟᱵᱚ ᱯᱮᱨᱮᱡ ᱠᱟᱛᱮ ᱡᱚᱢᱟ ᱦᱩᱭᱩᱜ ᱛᱟᱵᱚᱱᱟ᱾ ᱛᱚ ᱟᱭᱢᱟ ᱜᱟᱱ ᱦᱚᱲ ᱫᱚ ᱯᱷᱚᱨᱢ ᱯᱮᱨᱮᱡ ᱦᱚᱸ ᱵᱟᱵᱚᱱ ᱵᱟᱲᱟᱭᱟ, ᱥᱮ ᱟᱭᱢᱟ ᱜᱟᱱ ᱦᱚᱲ ᱫᱚ ᱯᱷᱚᱨᱢ ᱯᱮᱨᱮᱡ ᱵᱚᱱ ᱵᱟᱲᱟᱭ ᱜᱮᱭᱟ᱾ ᱟᱭᱢᱟ ᱜᱟᱱ ᱦᱚᱲ ᱴᱷᱮᱱ ᱱᱤᱛᱚᱜ ᱯᱮᱱ ᱠᱟᱨᱰ ᱵᱟᱹᱱᱩᱜᱼᱟ᱾ ᱛᱚ ᱯᱮᱱ ᱠᱟᱨᱰ ᱪᱮᱫ ᱡᱚᱢᱟ ᱡᱟᱹᱨᱩᱨᱤ ᱜᱮᱭᱟ? ᱵᱤᱞᱠᱩᱞ ᱡᱚᱢᱟ ᱡᱟᱹᱨᱩᱨᱤ ᱜᱮᱭᱟ᱾ ᱵᱮᱝᱠ ᱟᱜ ᱡᱟᱦᱟᱸ ᱞᱮᱠᱟᱛᱮ ᱱᱤᱭᱚᱢ ᱢᱮᱱᱟᱜᱼᱟ, ᱚᱱᱟ ᱱᱤᱭᱚᱢ ᱠᱮ ᱚᱱᱩᱥᱟᱨ ᱟᱜᱟᱨ ᱟᱵᱚ ᱴᱷᱮᱱ ᱯᱮᱱ ᱠᱟᱨᱰ ᱵᱟᱹᱱᱩᱜᱼᱟ, ᱛᱚ ᱟᱵᱚᱣᱟᱜ ᱴᱨᱟᱱᱡᱮᱠᱥᱚᱱ ᱞᱤᱢᱤᱴ ᱫᱟᱲᱮᱭᱟᱜᱼᱟ᱾ ᱟᱵᱚ ᱢᱟᱹᱦᱱᱟᱹ ᱨᱮ ᱟᱹᱰᱤ ᱠᱚᱢ ᱯᱚᱭᱥᱟ, ᱢᱤᱫ ᱫᱷᱟᱣ ᱠᱷᱚᱱ ᱵᱟᱨ ᱫᱷᱟᱣ ᱜᱮ ᱯᱚᱭᱥᱟ ᱵᱚᱱ ᱩᱰᱩᱠ ᱫᱟᱲᱮᱭᱟᱜᱼᱟ᱾ ᱚᱱᱟᱛᱮ ᱡᱟᱦᱟᱸ ᱛᱤᱱᱟᱹᱜ ᱜᱮ ᱟᱯᱮ ᱮᱠᱟᱣᱩᱱᱴ ᱦᱳᱞᱰᱟᱨ ᱢᱮᱱᱟᱜ ᱯᱮᱭᱟ, ᱥᱟᱱᱟᱢ ᱠᱷᱚᱱ ᱞᱟᱦᱟᱨᱮ ᱟᱯᱮᱭᱟᱜ ᱟᱯᱱᱟᱨᱟᱜ ᱯᱮᱱ ᱠᱟᱨᱰ ᱵᱮᱱᱟᱣ ᱛᱟᱵᱚᱱ ᱯᱮ᱾ ᱟᱭᱢᱟ ᱜᱟᱱ ᱦᱚᱲᱟᱜ ᱥᱟᱣᱟᱞ ᱛᱟᱦᱮᱱᱟ ᱠᱤ ᱯᱮᱱ ᱠᱟᱨᱰ ᱫᱚ ᱟᱹᱠᱷᱤᱨ ᱪᱮᱫ ᱞᱮᱠᱟᱛᱮ ᱵᱮᱱᱟᱜᱼᱟ? ᱯᱮᱱ ᱠᱟᱨᱰ ᱵᱮᱱᱟᱣ ᱨᱮᱱᱟᱜ ᱡᱟᱦᱟᱸ ᱯᱨᱚᱥᱮᱥ ᱢᱮᱱᱟᱜᱼᱟ, ᱚᱱᱟ ᱫᱚ ᱚᱱᱞᱟᱭᱤᱱ ᱯᱨᱚᱥᱮᱥ ᱠᱟᱱᱟ, ᱵᱚᱦᱚᱛ ᱤᱡᱤ ᱯᱨᱚᱥᱮᱥ ᱠᱟᱱᱟ᱾ ᱟᱹᱰᱤ ᱟᱥᱟᱱ ᱛᱟᱹᱨᱤᱠᱟ ᱛᱮ ᱟᱵᱚ ᱟᱯᱱᱟᱨᱟᱜ ᱯᱮᱱ ᱠᱟᱨᱰ ᱵᱚᱱ ᱵᱮᱱᱟᱣ ᱫᱟᱲᱮᱭᱟᱜᱼᱟ, ᱵᱟᱥᱟᱨᱛᱮ ᱟᱵᱚᱣᱟᱜ ᱡᱟᱦᱟᱸ ᱟᱫᱷᱟᱨ ᱠᱟᱨᱰ ᱢᱮᱱᱟᱜᱼᱟ, ᱚᱱᱟ ᱥᱟᱹᱦᱤ ᱛᱟᱦᱮᱱ ᱪᱟᱹᱦᱤ᱾ ᱟᱭᱢᱟ ᱜᱟᱱ ᱦᱚᱲ ᱯᱮ ᱢᱮᱱᱟ ᱠᱤ ᱟᱫᱷᱟᱨ ᱠᱟᱨᱰ ᱢᱟ ᱛᱚ ᱟᱯᱱᱟᱨ ᱛᱮ ᱚᱠᱚᱭ ᱦᱚᱸ ᱵᱟᱠᱚ ᱵᱮᱱᱟᱣ ᱠᱟᱜᱼᱟ, ᱛᱚ ᱪᱤᱠᱟᱛᱮ ᱚᱱᱟ ᱥᱟᱹᱦᱤ ᱵᱟᱝ ᱛᱟᱦᱮᱱᱟ? ᱟᱫᱷᱟᱨ ᱠᱟᱨᱰ ᱨᱮ ᱱᱤᱛᱚᱜ ᱥᱟᱱᱟᱢ ᱠᱷᱚᱱ ᱡᱟᱫᱟ ᱡᱟᱦᱟᱸ ᱢᱤᱥᱴᱮᱠ ᱦᱩᱭᱩᱜ ᱠᱟᱱᱟ, ᱚᱱᱟ ᱫᱚ ᱦᱩᱭᱩᱜ ᱠᱟᱱᱟ ᱰᱮᱴ ᱚᱯᱷ ᱵᱟᱨᱛᱷ ᱨᱮᱱᱟᱜ, ᱡᱟᱦᱟᱸ ᱫᱚ ᱚᱠᱚᱭᱟᱜ ᱥᱤᱨᱯ ᱥᱟᱞ ᱜᱮ ᱢᱮᱱᱟᱜᱼᱟ, ᱡᱟᱦᱟᱸᱭᱟᱜ ᱫᱚ ᱯᱩᱨᱟᱹ ᱠᱤ ᱯᱩᱨᱟᱹ 1/1/1900 ᱠᱩᱪ ᱠᱚ ᱰᱟᱞᱟᱣ ᱠᱟᱜᱼᱟ᱾ ᱛᱚ ᱱᱚᱜᱼᱚᱭ ᱱᱚᱝᱠᱟᱱᱟᱜ ᱯᱨᱚᱵᱞᱮᱢ ᱟᱵᱚᱣᱟᱜ ᱟᱫᱷᱟᱨ ᱠᱟᱨᱰ ᱨᱮ ᱧᱮᱞ ᱧᱟᱢᱚᱜ ᱠᱟᱱᱟ᱾ ᱟᱨ ᱱᱚᱜᱼᱚᱭ ᱱᱚᱣᱟ ᱠᱟᱨᱚᱱ ᱜᱮ ᱡᱟᱦᱟᱸ ᱟᱵᱚᱣᱟᱜ ᱡᱟᱦᱟᱸ ᱯᱮᱱ ᱠᱟᱨᱰ ᱢᱮᱱᱟᱜᱼᱟ, ᱚᱱᱟ ᱵᱟᱝ ᱵᱮᱱᱟᱜ ᱠᱟᱱᱟ᱾ ᱯᱮᱱ ᱠᱟᱨᱰ ᱢᱚᱛᱞᱚᱵ ᱫᱚ ᱦᱩᱭᱩᱜ ᱠᱟᱱᱟ ᱯᱟᱨᱢᱟᱱᱮᱱᱴ ᱮᱠᱟᱣᱩᱱᱴ ᱱᱟᱢᱵᱟᱨ, ᱡᱟᱦᱟᱸ ᱫᱚ ᱟᱵᱚ ᱴᱮᱠᱥ ᱵᱚᱱ ᱯᱮ ᱫᱟᱲᱮᱭᱟᱜᱼᱟ, ᱭᱟ ᱛᱚ ᱴᱮᱠᱥ ᱯᱮ ᱨᱮ ᱟᱵᱚ ᱟᱥᱟᱱ ᱦᱩᱭᱩᱜ ᱛᱟᱵᱚᱱᱟ, ᱭᱟ ᱛᱚ ᱵᱮᱝᱠ ᱨᱮ ᱟᱵᱚ ᱯᱟᱭᱥᱟ ᱩᱰᱩᱠ ᱨᱮ ᱟᱥᱟᱱ ᱦᱩᱭᱩᱜ ᱛᱟᱵᱚᱱᱟ᱾ ᱠᱟᱹᱭ ᱵᱟᱨ ᱠᱟᱵᱷᱤ ᱠᱟᱵᱷᱤ ᱚᱱᱠᱟ ᱡᱚᱨᱩᱨᱚᱛ ᱯᱟᱲᱟᱜ ᱠᱟᱱᱟ, ᱡᱟᱦᱟᱸ ᱫᱚ ᱢᱟᱨᱟᱝ ᱢᱟᱨᱟᱝ ᱴᱨᱟᱱᱡᱮᱠᱥᱚᱱ ᱨᱮᱱᱟᱜ ᱡᱚᱨᱩᱨᱚᱛ ᱯᱟᱲᱟᱜ ᱠᱟᱱᱟ, ᱡᱮᱭᱥᱮ ᱠᱤ ᱢᱟᱱ ᱞᱮᱛᱮ 40 ᱠᱷᱚᱱ 50 ᱦᱟᱡᱟᱨ ᱯᱟᱭᱥᱟ ᱟᱢ ᱩᱰᱩᱠ ᱨᱮᱱᱟᱜ ᱡᱚᱨᱩᱨᱚᱛ ᱯᱟᱲᱟᱣᱟᱜ ᱢᱮᱭᱟ, ᱞᱮᱠᱤᱱ ᱟᱢ ᱩᱱ ᱥᱚᱢᱚᱭ ᱵᱟᱢ ᱩᱰᱩᱠ ᱫᱟᱲᱮᱭᱟᱜᱼᱟ, ᱠᱟᱨᱚᱱ ᱟᱢ ᱴᱷᱮᱱ ᱯᱮᱱ ᱠᱟᱨᱰ ᱵᱟᱹᱱᱩᱜᱼᱟ᱾ ᱟᱢ ᱯᱮᱱ ᱠᱟᱨᱰ ᱟᱢᱟᱜ ᱡᱟᱦᱟᱸ ᱠᱷᱟᱛᱟ ᱨᱮ ᱚᱱᱟ ᱵᱟᱢ ᱮᱴᱮᱪ ᱠᱟᱜ, ᱡᱟᱦᱟᱸ ᱣᱟᱡᱟ ᱛᱮ ᱟᱢ ᱱᱩᱱᱟᱹᱜ ᱯᱟᱭᱥᱟ ᱵᱟᱢ ᱴᱨᱟᱱᱡᱮᱠᱥᱚᱱ ᱫᱟᱲᱮᱭᱟᱜᱼᱟ᱾ ᱛᱚ ᱯᱮᱱ ᱠᱟᱨᱰ ᱵᱮᱱᱟᱣ ᱞᱟᱹᱜᱤᱫ ᱫᱚ ᱠᱳᱭ ᱵᱷᱤ ᱥᱟᱭᱵᱟᱨ ᱠᱮᱯᱷᱮ ᱭᱟ ᱛᱚ ᱵᱚᱱ ᱢᱮᱱ ᱫᱟᱲᱮᱭᱟᱜᱼᱟ CSC centre ᱨᱮ ᱪᱟᱞᱟᱣ ᱠᱟᱛᱮ ᱟᱜᱟᱨ ᱟᱯᱱᱟᱨᱟᱜ ᱡᱟᱦᱟᱸ ᱟᱫᱷᱟᱨ ᱠᱟᱨᱰ ᱢᱮᱱᱟᱜᱼᱟ, ᱚᱱᱟ ᱨᱮᱱᱟᱜ ᱯᱷᱳᱴᱳ ᱠᱚᱯᱤ ᱡᱚᱢᱟ ᱠᱟᱛᱮ ᱟᱵᱚ ᱵᱚᱦᱚᱛ ᱡᱚᱞᱫᱤ, ᱵᱚᱦᱚᱛ ᱡᱚᱞᱫ, ᱢᱚᱛᱞᱚᱵ 2 ᱠᱷᱚᱡ 300 ᱴᱟᱠᱟ ᱛᱮ ᱟᱵᱚ ᱯᱮᱱ ᱠᱟᱨᱰ ᱵᱚᱱ ᱵᱮᱱᱟᱣ ᱫᱟᱲᱮᱭᱟᱜᱼᱟ᱾ ᱟᱨ ᱚᱱᱟ ᱯᱮᱱ ᱠᱟᱨᱰ ᱵᱮᱱᱟᱣ ᱮᱱᱟ, ᱢᱮᱱᱠᱷᱟᱱ ᱚᱱᱟ ᱯᱮᱱ ᱠᱟᱨᱰ ᱟᱵᱚᱣᱟᱜ ᱠᱷᱟᱛᱟ ᱨᱮᱵᱚᱱ ᱮᱴᱮᱪ ᱫᱟᱲᱮᱭᱟᱜᱼᱟ, ᱛᱟᱠᱤ ᱤᱱ ᱯᱷᱤᱭᱩᱪᱟᱨ ᱡᱟᱦᱟᱸ ᱛᱤᱨᱮ ᱡᱚᱨᱩᱨᱚᱛ ᱯᱟᱲᱟᱜ ᱠᱷᱟᱡ ᱵᱮᱝᱠ ᱠᱷᱚᱱ ᱡᱟᱫᱟ ᱯᱟᱭᱥᱟ ᱵᱚᱱ ᱩᱰᱩᱠ ᱫᱟᱲᱮᱭᱟᱜᱼᱟ᱾ ᱱᱚᱣᱟ ᱞᱟᱭᱤᱯᱷ ᱨᱮᱱᱟᱜ ᱫᱚ ᱠᱳᱭ ᱵᱷᱚᱨᱚᱥᱟ ᱵᱟᱹᱱᱩᱜᱼᱟ᱾ ᱱᱚᱣᱟ ᱛᱤᱨᱮ ᱛᱤᱱᱟᱹᱜ ᱯᱟᱭᱥᱟ ᱨᱮᱱᱟᱜ ᱡᱚᱨᱩᱨᱚᱛ ᱯᱟᱲᱟᱜᱼᱟ, ᱱᱚᱣᱟ ᱫᱚ ᱟᱵᱚ ᱚᱠᱚᱭ ᱦᱚᱸ ᱵᱟᱵᱚᱱ ᱵᱟᱲᱟᱭᱟ᱾ ᱚᱱᱟ ᱠᱷᱟᱹᱛᱤᱨ ᱛᱮ ᱟᱜᱟᱨ ᱱᱚᱣᱟ ᱠᱚ ᱪᱤᱡᱽ ᱠᱞᱤᱭᱟᱨ ᱛᱟᱦᱮᱱ ᱠᱷᱟᱱ, ᱟᱵᱚ ᱚᱱᱠᱟᱱᱟᱜ ᱫᱤᱠᱠᱟᱛ ᱨᱮ ᱵᱟᱵᱚᱱ ᱯᱟᱲᱟᱜᱼᱟ, ᱡᱟᱦᱟᱸ ᱫᱚ ᱟᱯᱱᱟᱨᱟᱜ ᱯᱟᱭᱥᱟ ᱛᱟᱦᱮᱱ ᱛᱩᱞᱩᱡ ᱦᱚᱸ ᱵᱮᱝᱠ ᱠᱷᱚᱱ ᱯᱟᱭᱥᱟ ᱵᱟᱵᱚᱱ ᱩᱰᱩᱠ ᱫᱟᱲᱮᱭᱟᱜᱼᱟ᱾ ᱛᱚ ᱚᱱᱟᱛᱮ ᱯᱮᱱ ᱠᱟᱨᱰ ᱥᱟᱱᱟᱢ ᱠᱷᱚᱱ ᱞᱟᱦᱟᱨᱮ ᱵᱮᱱᱟᱣ ᱛᱟᱵᱚᱱ ᱯᱮ᱾ ᱟᱨ ᱱᱤᱛᱚᱜ ᱡᱟᱦᱟᱸ ᱨᱤ KYC ᱨᱮᱱᱟᱜ ᱟᱯᱰᱮᱴ ᱦᱤᱡᱩᱜ ᱠᱟᱱᱟ ᱠᱤ 1 ᱟᱜᱚᱥᱴ ᱠᱷᱚᱱ ᱞᱟᱦᱟᱨᱮ ᱨᱤ KYC ᱡᱟᱹᱨᱩᱨᱤ ᱜᱮᱭᱟ, ᱛᱚ ᱥᱟᱱᱟᱢ ᱠᱷᱚᱱ ᱞᱟᱦᱟᱨᱮ ᱵᱮᱝᱠ ᱪᱟᱞᱟᱜ ᱛᱟᱵᱚᱱ ᱯᱮ᱾ ᱵᱮᱝᱠ ᱪᱟᱞᱟᱣ ᱠᱟᱛᱮ ᱟᱯᱱᱟᱨᱟᱜ ᱯᱟᱥᱵᱩᱠ ᱤᱫᱤ ᱠᱟᱛᱮ ᱢᱤᱫᱴᱮᱡ ᱯᱷᱳᱴᱳ ᱟᱨ ᱚᱸᱰᱮ ᱢᱤᱫᱴᱮᱡ ᱯᱷᱚᱨᱢ 60 ᱠᱚ ᱮᱢᱟ ᱯᱮᱭᱟ, ᱟᱨ ᱚᱱᱟ ᱯᱷᱚᱨᱢ 60 ᱯᱮᱨᱮᱡ ᱠᱟᱛᱮ ᱟᱵᱚ ᱚᱱᱟ ᱯᱷᱚᱨᱢ ᱵᱚᱱ ᱡᱚᱢᱟᱭ ᱢᱟ, ᱟᱵᱚᱣᱟᱜ ᱨᱤ KYC complete ᱮᱱᱟ᱾ ᱠᱳᱭ ᱠᱳᱭ ᱵᱮᱝᱠ ᱨᱮᱫᱚ ᱟᱵᱚ ᱯᱷᱤᱝᱜᱟᱨ ᱯᱨᱤᱱᱴ ᱦᱚᱸᱠᱚ ᱦᱟᱛᱟᱣ ᱫᱟᱲᱮ ᱛᱟᱵᱚᱱᱟ, ᱟᱵᱚᱣᱟᱜ ᱯᱷᱤᱝᱜᱟᱨ ᱛᱮᱦᱚᱸ ᱨᱤ KYC ᱦᱩᱭᱩᱜᱼᱟ᱾ ᱡᱚᱛᱚ ᱪᱤᱡᱽ, ᱡᱚᱛᱚ ᱰᱚᱠᱩᱢᱮᱱᱴᱥ ᱡᱚᱢᱟ ᱠᱟᱛᱮ ᱵᱟᱫ ᱨᱮ ᱟᱵᱚᱣᱟᱜ ᱯᱷᱤᱝᱜᱟᱨ ᱦᱚᱸ ᱡᱚᱛᱚ ᱪᱤᱡᱽ ᱠᱚ ᱦᱟᱛᱟᱣ ᱫᱟᱲᱮᱭᱟᱜᱼᱟ᱾ ᱞᱮᱠᱤᱱ ᱚᱱᱟ ᱫᱚ ᱚᱱᱠᱟᱱᱟᱜ ᱵᱨᱟᱧᱪ ᱨᱮᱜᱮ ᱦᱩᱭᱩᱜ ᱠᱟᱱᱟ, ᱡᱟᱦᱟᱸ ᱨᱮ ᱟᱵᱚᱣᱟᱜ ᱡᱟᱦᱟᱸ ᱯᱷᱤᱝᱜᱟᱨ ᱠᱮ ᱨᱤ-KYC ᱦᱩᱭᱩᱜᱼᱟ ᱚᱱᱠᱟᱱ ᱡᱟᱭᱜᱟ ᱨᱮ᱾ ᱦᱟᱨᱮᱠ ᱮᱠᱟᱣᱩᱱᱴ ᱨᱮ ᱥᱮ ᱵᱚᱱ ᱢᱮᱱ ᱫᱟᱲᱮᱭᱟᱜᱼᱟ ᱦᱟᱨᱮᱠ ᱵᱮᱝᱠ ᱨᱮ ᱱᱚᱣᱟ ᱫᱚ ᱡᱟᱹᱨᱩᱨᱤ ᱵᱟᱹᱱᱩᱜᱼᱟ᱾ ᱛᱚ ᱟᱯᱮᱭᱟᱜ ᱵᱮᱝᱠ ᱮᱠᱟᱣᱩᱱᱴ ᱚᱠᱟᱴᱟᱜ ᱵᱮᱝᱠ ᱨᱮ ᱢᱮᱱᱟᱜᱼᱟ, ᱡᱚᱞᱫᱤ ᱠᱚᱢᱮᱱᱴ ᱥᱮᱠᱥᱚᱱ ᱨᱮ ᱠᱚᱢᱮᱱᱴ ᱠᱟᱛᱮ ᱞᱟᱹᱭ ᱛᱟᱵᱚᱱ ᱯᱮ, ᱟᱨ ᱡᱚᱞᱫᱤ ᱠᱷᱚᱱ ᱡᱚᱞᱫᱤ ᱨᱤ-KYC ᱛᱟᱵᱚᱱ ᱯᱮ, ᱪᱮᱫᱟᱜ ᱥᱮ ᱱᱤᱛᱚᱜ ᱨᱤ-KYC ᱵᱚᱦᱚᱛ ᱡᱟᱫᱟ ᱡᱟᱹᱨᱩᱨᱤ ᱜᱮᱭᱟ᱾ ᱠᱟᱹᱭ ᱵᱟᱨ ᱟᱭᱢᱟ ᱜᱟᱱ ᱦᱚᱲ ᱠᱚ ᱢᱮᱱᱟ ᱠᱤ ᱡᱟᱦᱟᱸᱭᱟᱜ ᱮᱠᱟᱣᱩᱱᱴ ᱨᱮᱫᱚ ᱯᱚᱭᱥᱟ ᱜᱮ ᱵᱟᱹᱱᱩᱜᱼᱟ, ᱟᱭᱢᱟ ᱫᱤᱱ ᱠᱷᱚᱱ ᱚᱱᱟ ᱮᱠᱟᱣᱩᱱᱴ ᱨᱮ ᱯᱚᱭᱥᱟ ᱵᱟᱹᱱᱩᱜᱼᱟ, ᱞᱮᱠᱤᱱ ᱚᱱᱟ ᱮᱠᱟᱣᱩᱱᱴ ᱪᱮᱫ ᱵᱚᱱᱫ ᱮᱱᱟ? ᱜᱟᱛᱮ ᱠᱚ, ᱮᱠᱟᱣᱩᱱᱴ ᱫᱚ ᱛᱤᱥ ᱜᱮ ᱵᱟᱝ ᱵᱚᱱᱫᱚᱜ ᱠᱟᱱᱟ᱾ ᱡᱟᱵ ᱛᱟᱠ ᱚᱱᱟ ᱵᱨᱟᱧᱪ ᱛᱟᱦᱮᱱᱟ, ᱡᱟᱵ ᱛᱟᱠ ᱚᱱᱟ ᱟᱢᱟᱜ ᱠᱷᱟᱛᱟ ᱛᱟᱦᱮᱱᱟ, ᱡᱟᱵ ᱛᱟᱠ ᱟᱢ ᱠᱷᱩᱫ ᱛᱮ ᱵᱟᱢ ᱵᱚᱱᱫᱟ, ᱛᱟᱵ ᱛᱟᱠ ᱟᱢᱟᱜ ᱮᱠᱟᱣᱩᱱᱴ ᱫᱚ ᱵᱟᱝ ᱵᱚᱱᱫᱚᱜ ᱠᱟᱱᱟ᱾ ᱴᱮᱢᱯᱳᱨᱟᱨᱤ ᱚᱱᱟ ᱫᱚ ᱰᱤᱥᱠᱞᱳᱡᱽ ᱦᱩᱭᱩᱜ ᱠᱟᱱᱟ, ᱩᱥᱠᱮ ᱵᱟᱫ ᱟᱜᱟᱨ ᱟᱢ ᱯᱚᱭᱥᱟᱢ ᱡᱚᱢᱟ ᱠᱮᱫᱟ, ᱢᱮᱱᱠᱷᱟᱱ ᱯᱷᱤᱨ ᱛᱮ ᱟᱢᱟᱜ ᱠᱷᱟᱛᱟ ᱳᱯᱮᱱᱚᱜᱼᱟ᱾ ᱟᱫᱚ ᱟᱭᱢᱟ ᱜᱟᱱ ᱥᱟᱣᱟᱞ ᱛᱟᱦᱮᱱᱟ ᱠᱤ ᱟᱜᱟᱨ ᱟᱢ ᱟᱭᱢᱟ ᱜᱟᱱ ᱯᱷᱮᱥᱤᱞᱤᱴᱤ ᱦᱟᱛᱟᱣ ᱠᱟᱛᱮ ᱢᱮᱱᱟᱢᱟ, ᱡᱮᱭᱥᱮ ᱠᱤ ATM card ᱣᱟᱜᱮᱨᱟ ᱢᱮᱱᱟᱜ ᱛᱟᱢᱟ, ATM card ᱮᱢ ᱦᱟᱛᱟᱣ ᱪᱩᱠᱟᱹᱣ ᱠᱟᱜᱼᱟ ᱟᱨ ᱟᱢᱟᱜ ᱡᱟᱦᱟᱸ ᱠᱷᱟᱛᱟ ᱨᱮ 1 ᱴᱟᱠᱟ ᱯᱚᱭᱥᱟ ᱵᱟᱹᱱᱩᱜ ᱛᱟᱢᱟ, ᱚᱱᱟ ᱠᱷᱟᱛᱟ ᱫᱚ ᱟᱢᱟᱜ ᱵᱟᱝ ᱵᱚᱱᱫᱚᱜ ᱛᱟᱢᱟ, ᱚᱱᱟ ᱠᱷᱟᱛᱟ ᱫᱚ ᱟᱢᱟᱜ ᱰᱚᱨᱢᱮᱴᱨᱤ ᱮᱠᱟᱣᱩᱱᱴ ᱵᱮᱱᱟᱜ ᱛᱟᱢᱟ᱾ ᱰᱚᱨᱢᱮᱴᱨᱤ ᱮᱠᱟᱣᱩᱱᱴ ᱢᱚᱛᱞᱚᱵ ᱚᱱᱠᱟᱱᱟᱜ ᱮᱠᱟᱣᱩᱱᱴ ᱡᱟᱦᱟᱸ ᱨᱮᱫᱚ ᱟᱢᱟᱜ ᱡᱟᱦᱟᱸ ᱛᱤᱱᱟᱹᱜ ᱪᱟᱨᱡᱮᱥ ᱞᱟᱜᱟᱜ ᱠᱟᱱᱟ ᱢᱟᱱᱛᱷᱞᱤ, ᱥᱮ ᱵᱚᱱ ᱢᱮᱱ ᱫᱟᱲᱮᱭᱟᱜᱼᱟ ᱤᱭᱟᱨᱞᱤ ᱡᱟᱦᱟᱸ ᱛᱤᱱᱟᱹᱜ ᱪᱟᱨᱡᱮᱥ ᱞᱟᱜᱟᱜ ᱠᱟᱱᱟ, ᱡᱮᱭᱥᱮ ATM ᱨᱮᱱᱟᱜ ᱴᱨᱟᱱᱡᱮᱠᱥᱚᱱ ᱪᱟᱨᱡᱽ, ᱟᱞᱟᱜᱽ ᱟᱞᱟᱜᱽ ᱪᱟᱨᱡᱮᱥ, ᱚᱱᱟ ᱪᱟᱨᱡᱮᱥ ᱡᱟᱦᱟᱸ ᱛᱤᱱᱟᱹᱜ ᱛᱟᱦᱮᱱᱟ ᱚᱱᱟ ᱟᱢᱟᱜ ᱮᱠᱟᱣᱩᱱᱴ ᱨᱮ ᱢᱟᱭᱱᱟᱥ ᱠᱟᱛᱮ ᱯᱮᱨᱮᱡ ᱤᱫᱤᱜᱼᱟ᱾ ᱢᱤᱫ ᱫᱤᱱ ᱟᱢ ᱡᱟᱵ ᱮᱠᱟᱣᱩᱱᱴ ᱨᱮ ᱪᱮᱠ ᱮᱢ ᱪᱟᱞᱟᱜᱼᱟ ᱠᱤ ᱛᱤᱱᱟᱹᱜ ᱯᱚᱭᱥᱟ ᱢᱮᱱᱟᱜᱼᱟ, ᱛᱚ ᱡᱚᱛᱚ ᱠᱮ ᱡᱚᱛᱚ ᱡᱟᱦᱟᱸ ᱛᱤᱱᱟᱹᱜ ᱯᱚᱭᱥᱟᱢ ᱧᱮᱞᱟ ᱡᱚᱛᱚ ᱜᱮ ᱢᱟᱭᱱᱟᱥ ᱨᱮᱢ ᱧᱮᱞ ᱧᱟᱢᱟ᱾ ᱟᱨ ᱱᱚᱣᱟ ᱨᱮᱱᱟᱜ ᱠᱟᱨᱚᱱ ᱫᱚ ᱱᱚᱣᱟ ᱠᱟᱱᱟ ᱠᱤ ᱟᱢ ᱡᱟᱦᱟᱸ ᱛᱤᱱᱟᱹᱜ ᱯᱷᱮᱥᱤᱞᱤᱴᱤᱢ ᱦᱟᱛᱟᱣ ᱠᱟᱜᱼᱟ ᱚᱱᱟ ᱨᱮᱱᱟᱜ ᱪᱟᱨᱡᱮᱥ ᱠᱟᱱᱟ᱾ ᱟᱭᱢᱟ ᱜᱟᱱ ᱦᱚᱲ ᱫᱚ ᱦᱟᱸᱜ ᱠᱚ ᱢᱮᱱᱟ ᱠᱤ ᱱᱚᱣᱟ ᱪᱟᱨᱡᱮᱥ ᱪᱮᱫᱟᱜ, ᱟᱜᱟᱨ ᱤᱧ ᱮᱠᱟᱣᱩᱱᱴ ᱵᱟᱹᱧ ᱪᱟᱞᱟᱣ ᱮᱫᱟ ᱢᱮᱱᱠᱷᱟᱱ, ᱟᱜᱟᱨ ᱮᱠᱟᱣᱩᱱᱴ ᱵᱟᱯᱮ ᱪᱟᱞᱟᱣ ᱮᱫᱟ ᱢᱮᱱᱠᱷᱟᱱ ᱯᱟᱨᱢᱟᱱᱮᱱᱴᱞᱤ ᱚᱱᱟ ᱮᱠᱟᱣᱩᱱᱴ ᱟᱯᱮ ᱯᱮ ᱠᱞᱳᱡᱽ ᱫᱟᱲᱮᱭᱟᱜᱼᱟ᱾ ᱚᱱᱟ ᱫᱚ ᱟᱯᱞᱤᱠᱮᱥᱚᱱ ᱚᱞ ᱠᱟᱛᱮ ᱟᱯᱮ ᱯᱮ ᱠᱞᱳᱡᱽ ᱫᱟᱲᱮᱭᱟᱜᱼᱟ, ᱵᱚᱱᱫ ᱫᱟᱲᱮᱭᱟᱜᱼᱟ ᱯᱮ, ᱞᱮᱠᱤᱱ ᱚᱴᱳᱢᱮᱴᱤᱠ ᱟᱯᱱᱮ ᱟᱯ ᱛᱮᱫᱚ ᱮᱠᱟᱣᱩᱱᱴ ᱵᱟᱝ ᱵᱚᱱᱫᱚᱜ ᱠᱟᱱᱟ᱾ ᱟᱨ ᱱᱚᱣᱟ ᱠᱚ ᱪᱤᱡᱽ ᱫᱷᱮᱭᱟᱱ ᱫᱚᱦᱚᱭ ᱪᱮ᱾ ᱜᱟᱛᱮ ᱠᱚ, ᱛᱤᱦᱤᱧ ᱟᱨᱦᱚᱸ ᱢᱤᱫᱴᱮᱱ ᱟᱹᱰᱤ ᱢᱟᱨᱟᱝ ᱯᱨᱚᱵᱞᱮᱢ ᱦᱤᱡᱩᱜ ᱠᱟᱱᱟ, ᱟᱨ ᱚᱱᱟ ᱯᱨᱚᱵᱞᱮᱢ ᱫᱚ ᱱᱚᱣᱟ ᱠᱤ ᱡᱟᱦᱟᱸᱭ ᱟᱭᱢᱟ ᱜᱟᱱ ᱦᱚᱲ ᱢᱮᱱᱟᱜ ᱠᱚᱣᱟ ᱡᱟᱦᱟᱸ ᱫᱚ ᱵᱮᱜᱚᱨ ATM card ᱛᱮ ᱟᱠᱚ ᱟᱭᱢᱟ ᱜᱟᱱ ᱯᱷᱳᱱᱯᱮ, ᱜᱩᱜᱚᱞ ᱯᱮ ᱥᱮ ᱵᱚᱱ ᱢᱮᱱ ᱫᱟᱲᱮᱭᱟᱜᱼᱟ ᱯᱮᱴᱤᱮᱢ ᱞᱮᱠᱟᱱᱟᱜ ᱟᱯᱞᱤᱠᱮᱥᱚᱱ ᱠᱚ ᱪᱟᱞᱟᱣ ᱮᱫᱟ᱾ ᱟᱨ ᱩᱱᱠᱩ ᱛᱤᱦᱤᱧ ᱯᱨᱚᱵᱞᱮᱢ ᱦᱮᱡ ᱟᱠᱚ ᱠᱟᱱᱟ ᱠᱤ ᱛᱷᱚᱲᱟ ᱵᱚᱦᱩᱛ ᱟᱜᱟᱨ ᱡᱟᱦᱟᱸ ᱞᱮᱠᱟᱱᱟᱜ ᱢᱤᱥᱴᱮᱠ ᱦᱩᱭᱱᱟ ᱢᱮᱱᱠᱷᱟᱱ ᱯᱩᱨᱟᱹ ᱠᱤ ᱯᱩᱨᱟᱹ ᱚᱱᱟ ᱵᱟᱠᱚ ᱪᱟᱞᱟᱣ ᱫᱟᱲᱮᱭᱟᱜ ᱠᱟᱱᱟ᱾ ᱥᱟᱱᱟᱢ ᱠᱷᱚᱱ ᱞᱟᱦᱟᱨᱮ ᱮᱰᱵᱷᱟᱭᱤᱥ ᱛᱟᱦᱮᱱᱟ ᱠᱤ ᱟᱜᱟᱨ ᱟᱯᱮ ᱡᱟᱦᱟᱸ ᱯᱷᱳᱱ ᱯᱮ, ᱜᱩᱜᱚᱞ ᱯᱮ ᱥᱮ ᱚᱱᱞᱟᱭᱤᱱ ᱴᱨᱟᱱᱡᱮᱠᱥᱚᱱ ᱟᱜᱟᱨ ᱟᱯᱮ ᱥᱟᱱᱟᱭᱮᱫ ᱯᱮᱭᱟ, ᱢᱮᱱᱠᱷᱟᱱ ᱫᱚ ᱮᱴᱤᱮᱢ ᱦᱟᱛᱟᱣ ᱛᱟᱵᱚᱱ ᱯᱮ᱾ ᱮᱴᱤᱮᱢ ᱠᱮ ᱵᱟᱫ ᱜᱮ ᱟᱯᱮ ᱱᱚᱣᱟ ᱠᱚ ᱪᱤᱡᱽ ᱪᱟᱞᱟᱣ ᱛᱟᱵᱚᱱ ᱯᱮ, ᱟᱨ ᱵᱟᱝᱠᱷᱟᱱ ᱤᱱ ᱯᱷᱤᱭᱩᱪᱟᱨ ᱨᱮ ᱟᱹᱰᱤ ᱢᱟᱨᱟᱝ ᱫᱤᱠᱠᱟᱛ ᱨᱮᱯᱮ ᱯᱟᱲᱟᱣ ᱫᱟᱲᱮᱭᱟᱜᱼᱟ᱾ ᱟᱭᱢᱟ ᱞᱮᱠᱟᱱᱟᱜ ᱯᱨᱚᱵᱞᱮᱢ ᱦᱤᱡᱩᱜ ᱠᱟᱱᱟ, ᱟᱯᱮ ᱡᱚᱛᱚ ᱦᱚᱲ ᱵᱟᱯᱮ ᱵᱟᱲᱟᱭ ᱠᱷᱟᱱ ᱵᱟᱲᱟᱭ ᱛᱟᱵᱚᱱ ᱯᱮ᱾ ᱜᱟᱛᱮ ᱠᱚ, ᱛᱮᱦᱮᱧᱟᱜ ᱱᱚᱣᱟ ᱵᱷᱤᱰᱤᱭᱳ ᱪᱮᱫ ᱞᱮᱠᱟ ᱯᱮ ᱵᱩᱡᱷᱟᱹᱣ ᱠᱮᱫ ᱛᱟᱵᱚᱱᱟ, ᱠᱚᱢᱮᱱᱴ ᱥᱮᱠᱥᱚᱱ ᱨᱮ ᱠᱚᱢᱮᱱᱴ ᱠᱟᱛᱮ ᱡᱟᱹᱨᱩᱲ ᱯᱮ ᱞᱟᱹᱭ ᱛᱟᱵᱚᱱᱟ᱾ ᱟᱨ ᱦᱮᱸ, ᱱᱚᱣᱟ ᱡᱟᱦᱟᱸ ᱱᱤᱭᱩᱡᱽ ᱠᱟᱱᱟ, ᱟᱯᱮ ᱨᱮᱱ ᱩᱱᱠᱩ ᱜᱟᱛᱮ ᱠᱚᱲᱟ ᱴᱷᱮᱱ ᱡᱟᱹᱨᱩᱲ ᱥᱮᱭᱟᱨ ᱛᱟᱵᱚᱱ ᱯᱮ, ᱪᱮᱫᱟᱜ ᱥᱮ ᱢᱤᱫᱴᱮᱡ ᱠᱟᱹᱴᱤᱡ ᱢᱟᱨᱟᱝ ᱞᱟᱯᱚᱨᱣᱟᱦᱤ ᱟᱨ ᱟᱯᱮᱭᱟᱜ ᱮᱠᱟᱣᱩᱱᱴ ᱨᱮ ᱟᱹᱰᱤ ᱢᱟᱨᱟᱝ ᱯᱨᱚᱵᱞᱮᱢ ᱮ ᱠᱨᱤᱭᱮᱴ ᱫᱟᱲᱮᱭᱟᱜᱼᱟ᱾ ᱟᱨ ᱱᱚᱣᱟ ᱯᱨᱚᱵᱞᱮᱢ ᱥᱚᱞᱵᱷ ᱞᱟᱹᱜᱤᱫ ᱛᱮ ᱥᱤᱨᱯ ᱟᱨ ᱥᱤᱨᱯ ᱢᱤᱫᱴᱮᱡ ᱜᱮ ᱩᱯᱟᱹᱭ ᱢᱮᱱᱟᱜᱼᱟ, ᱨᱤ ᱠᱮᱣᱟᱭᱥᱤ᱾ ᱵᱮᱝᱠ ᱫᱚ ᱪᱮᱫ ᱮ ᱠᱷᱚᱡᱚᱜ ᱠᱟᱱᱟ? ᱡᱟᱦᱟᱸ ᱠᱟᱥᱴᱚᱢᱟᱨ ᱢᱮᱱᱟᱭ, ᱩᱱᱤ ᱟᱯᱰᱮᱴᱮᱰ ᱮ ᱛᱟᱦᱮᱱ ᱢᱟ, ᱩᱱᱤ ᱠᱟᱥᱴᱚᱢᱟᱨ ᱯᱷᱤᱨ ᱛᱮ ᱯᱷᱨᱮᱥ ᱠᱮᱣᱟᱭᱥᱤ ᱡᱚᱢᱟᱭ ᱢᱟᱭ᱾ ᱱᱚᱜᱼᱚᱭ ᱱᱚᱣᱟ ᱪᱤᱡᱽ ᱠᱟᱱᱟ ᱡᱟᱫᱟ ᱤᱢᱯᱚᱨᱴᱮᱱᱥ᱾ ᱟᱨ ᱱᱚᱣᱟ ᱠᱷᱟᱹᱛᱤᱨ ᱛᱮᱜᱮ ᱟᱯᱮᱭᱟᱜ ᱡᱟᱦᱟᱸ ᱯᱚᱭᱥᱟ ᱢᱮᱱᱟᱜᱼᱟ, ᱚᱱᱟ ᱨᱩᱠᱟᱹᱣ ᱫᱟᱲᱮᱭᱟᱜᱼᱟ᱾ ᱭᱟ ᱟᱭᱢᱟ ᱜᱟᱱ ᱦᱚᱲ ᱱᱤᱛᱚᱜ ᱢᱮᱱᱟᱜ ᱠᱚᱣᱟ, ᱟᱭᱢᱟ ᱜᱟᱱ ᱭᱳᱡᱽᱱᱟ ᱨᱮᱱᱟᱜ ᱞᱟᱵᱷ ᱠᱚ ᱩᱴᱷᱟᱹᱣ ᱮᱫᱟ, ᱡᱟᱦᱟᱸ ᱫᱚ ᱡᱮᱭᱥᱮ ᱢᱟᱭᱭᱟ ᱥᱟᱢᱟᱱ ᱭᱳᱡᱽᱱᱟ ᱨᱮᱱᱟᱜ ᱞᱟᱵᱷ ᱦᱩᱭᱱᱟ, ᱭᱟ ᱛᱚ ᱯᱤᱮᱢ ᱟᱣᱟᱥ ᱨᱮᱱᱟᱜ ᱦᱩᱭᱱᱟ, ᱟᱵᱚᱣᱟᱜ ᱟᱣᱟᱥ ᱨᱮᱱᱟᱜ ᱦᱩᱭᱱᱟ, ᱭᱟ ᱯᱮᱱᱥᱚᱱ ᱭᱳᱡᱽᱱᱟ ᱨᱮᱱᱟᱜ ᱞᱟᱵᱷ ᱠᱚ ᱩᱴᱷᱟᱹᱣ ᱮᱫᱟ᱾ ᱞᱮᱠᱤᱱ ᱟᱜᱟᱨ ᱯᱟᱛᱟ ᱪᱟᱞᱟᱣ ᱮᱱᱟ ᱠᱤ ᱵᱮᱝᱠ ᱠᱷᱚᱱ ᱯᱚᱭᱥᱟ ᱵᱟᱝ ᱩᱰᱩᱠᱚᱜ ᱠᱟᱱᱟ, ᱛᱚ ᱱᱚᱜᱼᱚᱭ ᱱᱚᱣᱟ ᱜᱮ ᱠᱟᱨᱚᱱ ᱦᱩᱭ ᱫᱟᱲᱮᱭᱟᱜᱼᱟ᱾ ᱚᱱᱟᱛᱮ ᱟᱯᱮ ᱡᱚᱞᱫᱤ ᱨᱤ ᱠᱮᱣᱟᱭᱥᱤ ᱯᱮ, ᱟᱨ ᱨᱤ ᱠᱮᱣᱟᱭᱥᱤ ᱵᱚᱦᱚᱛ ᱡᱟᱫᱟ ᱤᱢᱯᱚᱨᱴᱮᱱᱴ ᱜᱮᱭᱟ᱾ 1 ᱟᱜᱚᱥᱴ ᱠᱷᱚᱱ ᱞᱟᱦᱟᱨᱮ ᱨᱤ ᱠᱮᱣᱟᱭᱥᱤ ᱡᱟᱹᱨᱩᱨᱤ ᱜᱮᱭᱟ᱾ ᱛᱚ ᱜᱟᱛᱮ ᱠᱚ, ᱛᱮᱦᱮᱧᱟᱜ ᱱᱚᱣᱟ ᱵᱷᱤᱰᱤᱭᱳ ᱨᱮ ᱟᱹᱰᱤ ᱟᱹᱰᱤ ᱥᱟᱨᱦᱟᱣ, ᱟᱯᱮᱭᱟᱜ ᱫᱟᱢᱟᱱ ᱟᱨ ᱵᱷᱮᱞᱩᱭᱮᱵᱚᱞ ᱥᱚᱢᱚᱭ ᱯᱮ ᱮᱢ ᱠᱮᱫᱟ ᱱᱚᱣᱟ ᱵᱷᱤᱰᱤᱭᱳ ᱞᱟᱹᱜᱤᱫ ᱛᱮ᱾ ᱱᱩᱱᱟᱹᱜ ᱜᱟᱱ ᱥᱚᱢᱚᱭ ᱯᱮ ᱩᱰᱩᱠ ᱠᱮᱫ ᱛᱟᱵᱚᱱᱟ ᱱᱚᱣᱟ ᱵᱷᱤᱰᱤᱭᱳ, ᱟᱜᱟᱨ ᱛᱷᱚᱲᱟ ᱜᱟᱱ ᱯᱮ ᱠᱩᱥᱤ ᱟᱠᱟᱫ ᱛᱟᱵᱚᱱᱟ ᱛᱚ ᱞᱟᱭᱤᱠ ᱛᱟᱵᱚᱱ ᱯᱮ, ᱪᱮᱱᱮᱞ ᱥᱟᱵᱥᱠᱨᱟᱭᱤᱵ ᱛᱟᱵᱚᱱ ᱯᱮ, ᱟᱨ ᱡᱟᱫᱟ ᱠᱷᱚᱱ ᱡᱟᱫᱟ ᱦᱚᱲ ᱛᱟᱠ ᱱᱚᱣᱟ ᱵᱷᱤᱰᱤᱭᱳ ᱥᱮᱭᱟᱨ ᱨᱮᱱᱟᱜ ᱠᱳᱥᱤᱥ ᱛᱟᱵᱚᱱ ᱯᱮ, ᱛᱟᱠᱤ ᱱᱚᱝᱠᱟᱱᱟᱜ ᱤᱱᱯᱷᱚᱨᱢᱮᱴᱤᱵᱷ ᱡᱟᱱᱠᱟᱨᱤ ᱡᱚᱛᱚ ᱦᱚᱲ ᱛᱟᱠ ᱯᱚᱦᱚᱸᱪᱟᱜ ᱢᱟ᱾ ᱛᱚ ᱛᱮᱦᱮᱧᱟᱜ ᱱᱚᱣᱟ ᱵᱷᱤᱰᱤᱭᱳ ᱨᱮᱫᱚ ᱵᱟᱥ ᱱᱤᱱᱟᱹᱜ ᱜᱮ, ᱧᱟᱯᱟᱢ ᱠᱟᱱᱟ ᱵᱚᱱ ᱟᱨ ᱢᱤᱫᱴᱮᱡ ᱵᱷᱤᱰᱤᱭᱳ ᱨᱮ᱾ ᱢᱟ ᱮᱱᱠᱷᱟᱱ ᱡᱚᱦᱟᱨ᱾